ᱟᱹᱵᱤᱱ ᱪᱮᱫ ᱴᱷᱤᱠ ᱵᱤᱱ ᱢᱮᱱᱮᱜᱼᱟ? ᱦᱮᱸ, ᱥᱟᱹᱨᱤᱧ ᱢᱮᱱᱮᱜᱼᱟ, ᱤᱧ ᱛᱮᱧᱟᱝ ᱵᱮᱥ ᱩᱛᱟᱹᱨ ᱟᱠᱟᱱᱟ᱾ ᱦᱮᱸ, ᱟᱢ ᱤᱧᱤᱡ ᱜᱟᱛᱮ, ᱢᱟᱨᱟᱝ ᱡᱟᱱ ᱠᱟᱱᱟᱢ ᱢᱮᱱᱛᱮ ᱤᱧ ᱵᱟᱵᱟ ᱟᱢ ᱴᱷᱮᱱᱤᱧ ᱵᱷᱮᱡᱟ ᱞᱮᱫᱮᱭᱟ᱾ ᱭᱟ, ᱢᱮᱱᱠᱷᱟᱱ ᱟᱢᱟᱜ ᱟᱱᱛᱟᱨ ᱢᱟᱱᱛᱟᱨ ᱠᱚ ᱡᱷᱚᱛᱚ ᱚᱠᱟ ᱥᱮᱱ ᱪᱚ ᱚᱴᱟᱝ ᱪᱟᱵᱟᱭᱮᱱ ᱛᱟᱢᱟ᱾ ᱞᱮᱠᱪᱟᱨᱮ ᱛᱟᱦᱮᱸ ᱫᱚᱢ ᱟᱹᱰᱤ ᱢᱟᱨᱟᱝ ᱡᱟᱱ ᱠᱟᱱᱟᱢ᱾ ᱟᱹᱵᱤᱱ ᱫᱚ ᱛᱷᱤᱨᱚᱜ ᱵᱤᱱ᱾ ᱤᱧᱟᱜ ᱢᱟᱱᱛᱟᱨ ᱫᱟᱲᱮ ᱵᱷᱟᱸᱜᱚᱲ ᱞᱮᱠᱟᱱ ᱢᱟᱹᱱᱢᱤ ᱱᱚᱣᱟ ᱫᱷᱟᱹᱨᱛᱤ ᱨᱮ ᱪᱤᱞᱤ ᱦᱚᱸ ᱵᱟᱹᱱᱩᱜ ᱠᱚᱣᱟ᱾ ᱚᱠᱚᱭ ᱠᱟᱱᱟᱭ ᱩᱱᱤ? ᱟᱨ ᱚᱠᱚᱭ? ᱩᱱᱤ ᱵᱤᱧ ᱠᱩᱲᱤ᱾ ᱵᱤᱧ ᱠᱩᱲᱤ? ᱦᱮᱸ, ᱩᱱᱤ ᱵᱤᱧ ᱠᱩᱲᱤᱭᱟᱜ ᱜᱮ ᱠᱟᱹᱨᱤᱜᱚᱞ᱾ ᱢᱤᱫ ᱫᱷᱟᱣ ᱤᱧ ᱩᱱᱤᱭᱟᱜ ᱢᱟᱹᱱᱦᱟᱹᱱᱤᱧ ᱪᱮᱥᱴᱟ ᱞᱮᱫᱼᱟ, ᱢᱮᱱᱠᱷᱟᱱ ᱩᱱᱤ ᱵᱤᱧ ᱜᱮ ᱛᱚ ᱦᱮᱡ ᱠᱟᱛᱮ ᱨᱩᱠᱷᱤᱭᱟᱹ ᱠᱮᱫᱮᱭᱟᱭ᱾ ᱛᱚᱣᱟ ᱨᱮ ᱵᱤᱥ ᱞᱮ ᱢᱮᱥᱟᱣᱟᱫ ᱛᱟᱭᱟ, ᱮᱱᱦᱚᱸᱭ ᱵᱟᱧᱪᱟᱣ ᱮᱱᱟ᱾ ᱯᱮᱴᱨᱳᱞ ᱟᱨᱮᱡ ᱠᱟᱛᱮ ᱞᱮ ᱟᱛᱟᱨᱮᱭᱟ ᱢᱮᱱᱛᱮ, ᱤᱱᱟᱹ ᱚᱠᱛᱚ ᱨᱮ ᱩᱱᱤ ᱵᱤᱧ ᱮ ᱦᱟᱹᱡᱤᱨ ᱮᱱᱟ, ᱟᱞᱮ ᱦᱚᱸᱭ ᱥᱩᱜᱟᱜ ᱞᱮᱭᱟ ᱢᱮᱱᱛᱮ᱾ ᱟᱨ ᱩᱱᱤ ᱞᱚᱠᱠᱷᱤ ᱜᱮ ᱩᱱᱠᱩ ᱵᱤᱧ ᱵᱩᱱᱩᱢ ᱨᱮ ᱤᱫᱤ ᱠᱟᱛᱮ ᱵᱚᱸᱜᱟ ᱦᱚᱪᱚ ᱠᱮᱫ ᱠᱚᱛᱮ ᱩᱱᱤ ᱦᱚᱸᱭ ᱵᱮᱥ ᱮᱱᱟ᱾ ᱱᱚᱣᱟ ᱠᱚ ᱡᱮ ᱪᱤᱠᱟᱹᱛᱮ ᱜᱷᱚᱴᱟᱣ ᱮᱱᱟ, ᱤᱧ ᱢᱟ ᱦᱟᱦᱟᱲᱟ ᱜᱤᱧ ᱵᱩᱡᱷᱟᱹᱣᱮᱫᱼᱟ᱾ ᱳ, ᱟᱯᱮᱭᱟᱜ ᱚᱲᱟᱜ ᱨᱮ ᱵᱤᱧ ᱮ ᱚᱰᱚᱠ ᱵᱚᱞᱚᱱ ᱠᱟᱱᱟ, ᱞᱟᱦᱟ ᱨᱮ ᱪᱮᱫᱟᱜ ᱵᱟᱯᱮ ᱞᱟᱹᱭ ᱠᱟᱣᱫᱤᱧᱟ? ᱭᱟ, ᱯᱩᱭᱞᱩ ᱫᱚᱞᱮ ᱢᱚᱱᱮ ᱞᱮᱫ ᱛᱟᱦᱮᱱ ᱵᱤᱧ ᱠᱟᱱᱟᱭ᱾ ᱭᱟ, ᱵᱟᱝ ᱠᱟᱱᱟᱭ ᱡᱮ᱾ ᱦᱤᱫᱤᱡᱚᱜ ᱨᱮᱱᱟᱜ ᱪᱮᱫ ᱦᱚᱸ ᱵᱟᱹᱱᱩᱜ ᱟᱱᱟ᱾ ᱟᱯᱮ ᱡᱟᱦᱟᱸᱭ ᱯᱮ ᱧᱮᱞ ᱟᱠᱟᱫᱮᱭᱟ, ᱩᱱᱤ ᱫᱚ ᱥᱟᱫᱷᱟᱨᱚᱱ ᱵᱤᱧ ᱫᱚᱭ ᱵᱟᱝ ᱠᱟᱱᱟ᱾ ᱩᱱᱤ ᱫᱚ ᱵᱚᱸᱜᱟ ᱫᱟᱲᱮ ᱵᱤᱧ ᱠᱩᱲᱤ ᱠᱟᱱᱟᱭ᱾ ᱦᱮᱸ? ᱟᱹᱰᱤ ᱥᱮᱨᱢᱟ ᱠᱷᱚᱱ ᱤᱧ ᱩᱱᱤ ᱵᱤᱧ ᱠᱩᱲᱤ ᱛᱟᱺᱜᱤ ᱨᱮ ᱢᱤᱱᱟᱹᱧᱟ᱾ ᱪᱮᱫᱟᱜ? ᱱᱚᱣᱟ ᱫᱷᱩᱲᱤ ᱫᱷᱟᱹᱨᱛᱤ ᱨᱮ ᱫᱟᱲᱮ ᱧᱟᱢ ᱞᱟᱹᱜᱤᱫ ᱟᱞᱮ ᱞᱮᱠᱟᱱ ᱡᱟᱱ ᱫᱚ ᱱᱚᱝᱠᱟᱱ ᱵᱤᱧ ᱠᱚᱫᱚ ᱜᱚᱡ ᱥᱟᱱᱟ ᱞᱮᱭᱟ᱾ ᱟᱨ ᱱᱩᱭ ᱵᱤᱧ ᱤᱧᱤᱧ ᱜᱚᱡ ᱫᱟᱲᱮᱭᱟᱭ ᱠᱷᱟᱱ ᱡᱷᱚᱛᱚ ᱫᱟᱲᱮ ᱤᱧᱤᱧ ᱧᱟᱢᱟ᱾ ᱤᱱᱟᱹ ᱛᱟᱭᱚᱢ ᱱᱚᱣᱟ ᱫᱷᱩᱲᱤ ᱫᱷᱟᱹᱨᱛᱤ ᱨᱮ ᱤᱧᱤᱧ ᱨᱟᱡᱟ᱾ ᱟᱫᱚ ᱚᱠᱚᱭ ᱦᱚᱸ ᱵᱟᱠᱚ ᱵᱷᱟᱜᱟᱣ ᱫᱟᱲᱮᱭᱟᱹᱧᱟ᱾ ᱟᱸᱡᱚᱢ ᱢᱮ, ᱱᱩᱱᱟᱹᱝ ᱥᱮᱨᱢᱟ ᱛᱚᱯᱚᱥᱭᱟ ᱠᱟᱛᱮ ᱚᱠᱚᱭ ᱵᱤᱧᱮᱢ ᱠᱷᱚᱡ ᱞᱮᱱᱟ, ᱩᱱᱤ ᱟᱢᱮᱢ ᱧᱟᱢ ᱠᱮᱫᱮᱭᱟ, ᱦᱟᱛᱟᱣᱮᱢ᱾ ᱛᱚᱵᱮ ᱤᱱᱟᱹ ᱛᱟᱭᱚᱢ ᱤᱧ ᱚᱱᱟ ᱜᱷᱟᱨᱚᱸᱡᱽ ᱤᱧ ᱩᱡᱟᱹᱲ ᱜᱚᱫ ᱠᱟᱜ ᱛᱟᱠᱚᱣᱟ᱾ ᱤᱧ ᱡᱮ ᱟᱠᱚᱭᱤᱡ ᱯᱮᱲᱟ ᱠᱟᱹᱱᱟᱹᱧ, ᱱᱟᱥᱮ ᱦᱚᱸ ᱵᱟᱭ ᱩᱭᱦᱟᱹᱨ ᱞᱮᱜᱼᱟ᱾ ᱟᱨ ᱩᱱᱤ ᱥᱟᱲᱟ ᱤᱧ ᱛᱮᱧᱟᱝ, ᱭᱟ, ᱥᱮᱛᱟ ᱞᱮᱠᱟᱭ ᱞᱟᱜᱟ ᱩᱰᱩᱠ ᱠᱮᱫ ᱞᱮᱭᱟ᱾ ᱠᱟᱞᱤᱨᱟᱢ, ᱵᱟᱵᱞᱩᱣᱟᱜ ᱥᱟᱱᱟᱢ ᱥᱚᱢᱯᱚᱛᱛᱤ ᱡᱮᱱᱚ ᱟᱞᱮᱭᱟᱜ ᱦᱩᱭᱩᱜ ᱢᱟ᱾ ᱟᱯᱮᱭᱟᱜ ᱜᱮ ᱦᱩᱭᱩᱜᱼᱟ᱾ ᱯᱩᱭᱞᱩ ᱩᱱᱤ ᱵᱤᱧ ᱵᱚᱥ ᱦᱩᱭᱩᱜ ᱛᱟᱵᱚᱱᱟ, ᱤᱱᱟᱹ ᱛᱟᱭᱚᱢ ᱟᱢᱟᱜ ᱠᱟᱹᱢᱤ ᱦᱚᱸ ᱦᱩᱭᱩᱜᱼᱟ᱾ ᱱᱤᱛ ᱜᱮ ᱤᱧ ᱟᱯᱮ ᱟᱹᱛᱩ ᱛᱮ ᱪᱟᱞᱟᱣ ᱦᱩᱭᱩᱜ ᱛᱤᱧᱟ᱾ ᱩᱱᱟᱹᱝ ᱫᱟᱲᱮᱭᱟᱱ ᱵᱤᱧ ᱵᱚᱸᱜᱟ ᱵᱚᱥ ᱪᱮᱫ ᱩᱱᱟᱹᱝ ᱥᱚᱦᱚᱡᱟ? ᱥᱚᱦᱚᱡ ᱢᱟ ᱵᱟᱝ ᱠᱟᱱᱟ, ᱢᱮᱱᱠᱷᱟᱱ ᱥᱮᱨᱢᱟ ᱨᱮ ᱡᱚᱠᱷᱚᱱ ᱪᱟᱸᱫᱚᱭ ᱜᱟᱱᱟᱜᱚᱜᱼᱟ, ᱩᱱ ᱚᱠᱛᱚ ᱱᱚᱝᱠᱟᱱ ᱵᱤᱧᱟᱜ ᱜᱚᱛᱨᱚ ᱠᱚᱢᱚᱜ ᱛᱟᱠᱚᱣᱟ, ᱟᱨ ᱚᱱᱟ ᱚᱠᱛᱚ ᱢᱟᱱᱛᱟᱨ ᱫᱚᱲ ᱛᱤᱧ ᱵᱚᱥᱮᱭᱟ᱾ ᱟᱪᱪᱷᱟ, ᱚᱱᱟ ᱪᱟᱸᱫᱚ ᱜᱟᱱᱟ, ᱚᱱᱟ ᱫᱚ ᱛᱤᱥᱚᱜ ᱭᱟ, ᱠᱟᱞᱤᱨᱟᱢ? ᱜᱟᱯᱟ ᱜᱮ ᱚᱱᱟ ᱥᱟᱹᱜᱩᱱ ᱢᱟᱦᱟ᱾ ᱤᱧᱤᱧ ᱧᱟᱢᱟ, ᱵᱚᱸᱜᱟ ᱫᱟᱲᱮ ᱤᱧᱤᱧ ᱧᱟᱢᱟ᱾ ᱮᱭ, ᱟᱢ ᱫᱚ ᱚᱠᱚᱭ? ᱵᱤᱧ ᱵᱚᱸᱜᱟ ᱟᱲᱟᱜ ᱠᱟᱭ ᱢᱮ᱾ ᱟᱢ ᱜᱮ ᱩᱱᱤ ᱞᱚᱠᱠᱷᱤ? ᱮᱭ, ᱤᱧᱟᱜ ᱢᱟᱱᱛᱟᱨ ᱫᱟᱲᱮ ᱛᱮ ᱱᱩᱭᱤᱧ ᱵᱚᱥᱮ ᱠᱟᱱᱟ᱾ ᱵᱤᱧ ᱵᱚᱸᱜᱟᱢ ᱥᱟᱵ ᱤᱫᱤ ᱞᱮᱠᱷᱟᱱ ᱟᱢᱟᱜ ᱪᱮᱫ ᱦᱩᱭᱩᱜᱼᱟ, ᱚᱱᱟ ᱪᱮᱫ ᱟᱢᱮᱢ ᱩᱭᱦᱟᱹᱨ ᱟᱹᱪᱩᱨ ᱟᱠᱟᱫ, ᱞᱚᱢᱯᱚᱴ? ᱞᱚᱜᱚᱱ ᱟᱲᱟᱜ ᱠᱟᱭ ᱢᱮ, ᱢᱮᱛᱟᱢ ᱠᱟᱹᱱᱟᱹᱧ᱾ ᱩᱱᱤ ᱵᱚᱸᱜᱟ ᱵᱤᱧ ᱜᱮ ᱤᱧ ᱤᱧᱟᱜ ᱢᱟᱱᱛᱟᱨ ᱫᱟᱲᱮ ᱛᱤᱧ ᱛᱚᱞ ᱫᱚᱦᱚᱭ ᱞᱟᱹᱜᱤᱫ᱾ ᱵᱤᱧ ᱵᱚᱸᱜᱟ ᱴᱷᱮᱱ ᱫᱚ ᱟᱱᱛᱟᱨ ᱢᱟᱱᱛᱟᱨ ᱪᱮᱫ ᱦᱚᱸ ᱵᱟᱭ ᱠᱟᱹᱢᱤ ᱛᱟᱢᱟ᱾ ᱮᱭ, ᱟᱢ ᱤᱧᱟᱜ ᱢᱟᱱᱛᱟᱨ ᱫᱟᱲᱮ ᱤᱫᱤ ᱠᱟᱛᱮ ᱢᱟᱞᱩᱢ ᱵᱟᱹᱱᱩᱜ ᱛᱟᱢᱟ᱾ ᱵᱚᱦᱚᱜ ᱠᱷᱟᱨᱟᱯ ᱟᱠᱟᱱ ᱛᱟᱢᱟ? ᱟᱢ ᱠᱷᱚᱱ ᱦᱚᱸ ᱛᱤᱱᱟᱹᱜ ᱥᱮᱬᱟ ᱥᱮᱬᱟ ᱡᱟᱱ ᱱᱩᱭ ᱵᱤᱧ ᱵᱚᱸᱜᱟ ᱤᱫᱤ ᱞᱟᱹᱜᱤᱫ ᱠᱚ ᱪᱮᱥᱴᱟ ᱟᱠᱟᱫᱼᱟ, ᱢᱮᱱᱠᱷᱟᱱ ᱵᱟᱠᱚ ᱫᱟᱲᱮ ᱠᱟᱣ ᱛᱮᱠᱚ ᱨᱩᱣᱟᱹᱲ ᱥᱮᱱ ᱟᱠᱟᱱᱟ᱾ ᱟᱢ ᱫᱚ ᱟᱨᱦᱚᱸᱢ ᱪᱤᱞᱤ ᱠᱟᱱᱟ? ᱚᱱᱟᱛᱤᱧ ᱢᱮᱛᱟᱢ ᱠᱟᱱᱟ, ᱱᱩᱭ ᱵᱤᱧ ᱵᱚᱸᱜᱟ ᱟᱲᱟᱜ ᱠᱟᱭ ᱢᱮ, ᱟᱨ ᱵᱟᱝᱠᱷᱟᱱ ᱱᱩᱭ ᱵᱤᱧ ᱵᱚᱸᱜᱟ ᱵᱟᱭ ᱵᱟᱧᱪᱟᱣ ᱦᱚᱪᱚ ᱟᱢᱟ᱾ ᱮᱭ! ᱤᱧᱤᱧ ᱜᱩᱡᱩᱜᱼᱟ ᱛᱟᱭᱚᱢ ᱛᱮ᱾ ᱢᱟᱲᱟᱝ ᱦᱮᱨᱮᱞ ᱢᱮ ᱵᱟᱧᱪᱟᱣ ᱛᱟᱢ᱾ ᱩᱱᱤᱭᱟᱜ ᱡᱤᱣᱤ ᱱᱤᱛᱚᱜ ᱤᱧᱟᱜ ᱛᱤ ᱪᱩᱯᱩᱫ ᱨᱮ᱾ ᱚᱱᱟ ᱠᱷᱟᱹᱛᱤᱨ ᱛᱮᱜᱮ ᱱᱚᱣᱟ ᱠᱚᱢᱟ᱾ ᱦᱮᱸ? ᱮᱭ! ᱡᱩᱫᱤ ᱫᱤᱞᱮᱢ ᱠᱩᱲᱟᱹᱭᱮᱫ ᱠᱷᱟᱱ ᱟᱢᱤᱡ ᱵᱚᱸᱜᱟ ᱞᱟᱹᱭᱟᱭ ᱢᱮ ᱦᱮᱨᱮᱞ ᱢᱮ ᱵᱟᱧᱪᱟᱣ ᱮᱢᱟᱭ᱾ ᱮᱭ! ᱫᱮᱞᱟ ᱵᱚᱱ᱾ ᱪᱤᱠᱟᱹ ᱠᱟᱱᱟᱢ ᱭᱳ? ᱵᱮᱲᱟ ᱨᱟᱠᱟᱵ ᱚᱠᱛᱮ ᱱᱚᱰᱮᱢ ᱫᱩᱲᱩᱵ ᱟᱠᱟᱱᱟ, ᱪᱮᱫ ᱚᱱᱠᱟᱱᱟᱜ ᱪᱤᱠᱟᱹ ᱟᱠᱟᱱᱟ? ᱵᱟᱵᱟ, ᱢᱤᱫ ᱯᱟᱹᱯᱤ ᱡᱟᱱ ᱤᱧᱤᱡ ᱪᱷᱟᱛᱟ ᱫᱟᱨᱮ ᱜᱚᱡᱮ ᱞᱟᱹᱜᱤᱫ ᱛᱮ ᱱᱚᱰᱮ ᱠᱷᱚᱡᱟᱜ ᱵᱤᱧ ᱵᱚᱸᱜᱟᱭ ᱥᱟᱵ ᱤᱫᱤ ᱟᱠᱟᱫᱮᱭᱟ᱾ ᱦᱮᱸ? ᱵᱟᱵᱟ, ᱩᱱᱤ ᱯᱟᱯᱩᱥᱴᱤᱭᱟᱹ ᱯᱟᱹᱯᱤ ᱡᱟᱱ ᱡᱩᱫᱤ ᱡᱟᱦᱟᱸ ᱞᱮᱠᱟ ᱵᱤᱧ ᱵᱚᱸᱜᱟ ᱜᱚᱡ ᱮᱢᱟᱱᱮᱭᱟ, ᱛᱚᱵᱮ ᱠᱷᱟᱱ ᱪᱮᱫ ᱦᱩᱭᱩᱜᱼᱟ ᱵᱟᱵᱟ? ᱵᱚᱸᱜᱟ ᱵᱩᱨᱩᱣᱟᱜ ᱫᱟᱲᱮ ᱫᱚ ᱢᱟᱹᱱᱢᱤ ᱚᱦᱚᱵᱚᱱ ᱵᱩᱡᱷᱟᱹᱣ ᱠᱮᱭᱟ᱾ ᱩᱱᱤᱭᱟᱜ ᱜᱩᱡᱩᱜ ᱚᱠᱛᱮ ᱱᱤᱛ ᱦᱚᱸ ᱟᱹᱣᱨᱤ ᱥᱮᱴᱮᱨᱚᱜᱼᱟ ᱭᱳ᱾ ᱩᱱᱤ ᱢᱟᱭ ᱵᱚᱸᱜᱟ ᱠᱟᱱ ᱫᱚᱭᱳ᱾ ᱵᱟᱵᱟ, ᱤᱧᱤᱡ ᱪᱷᱟᱛᱟ ᱫᱟᱨᱮᱭᱟᱜ ᱡᱮᱢᱚᱱ ᱚᱜᱷᱚᱴᱚᱱ ᱟᱞᱚ ᱦᱩᱭᱩᱜ ᱛᱟᱭ ᱢᱟ, ᱤᱧ ᱫᱟᱭᱟᱧ ᱢᱮ ᱵᱟᱵᱟ᱾ ᱧᱮᱞ ᱢᱮ ᱭᱳ, ᱟᱢᱤᱡ ᱪᱷᱟᱛᱟ ᱫᱟᱨᱮ ᱵᱟᱧᱪᱟᱣ ᱞᱟᱹᱜᱤᱫ ᱛᱮ ᱟᱢ ᱢᱤᱫᱴᱟᱝ ᱠᱟᱹᱢᱤ ᱦᱩᱭᱩᱜ ᱛᱟᱢᱟ᱾ ᱪᱮᱫ ᱪᱤᱠᱟᱹ ᱦᱩᱭᱩᱜ ᱛᱤᱧᱟ ᱵᱟᱵᱟ? ᱵᱤᱧ ᱵᱚᱸᱜᱟᱭ ᱠᱤᱥᱟᱹᱬᱮ ᱦᱩᱭᱩᱜ ᱠᱟᱱᱟ ᱱᱩᱭ ᱥᱤᱵ᱾ ᱟᱨ ᱥᱤᱵᱤᱡ ᱦᱚᱯᱚᱱ ᱟᱭᱟᱯᱯᱟ᱾ ᱟᱭᱟᱯᱯᱟ, ᱥᱟᱹᱜᱩᱱ ᱚᱠᱛᱚ ᱦᱩᱭᱮᱱᱟ ᱱᱚᱣᱟ ᱥᱚᱨᱦᱟᱭ ᱵᱚᱸᱜᱟ᱾ ᱟᱨ ᱱᱚᱣᱟ ᱥᱚᱨᱦᱟᱭ ᱵᱚᱸᱜᱟ ᱨᱮ ᱟᱭᱟᱯᱯᱟ ᱵᱚᱸᱜᱟ ᱵᱩᱨᱩᱣᱟᱭ ᱠᱷᱟᱱ ᱪᱮᱫ ᱮᱴᱠᱮᱴᱚᱬᱮ ᱦᱚᱸ ᱵᱟᱝ ᱦᱩᱭᱩᱜᱼᱟ᱾ ᱟᱢᱤᱡ ᱛᱷᱟᱛᱟ ᱫᱟᱨᱮ ᱞᱟᱹᱭᱟᱭ ᱢᱮ ᱟᱭᱟᱯᱯᱟ ᱢᱟᱞᱟᱭ ᱦᱚᱨᱚᱜᱽ ᱢᱟ᱾ ᱤᱧ ᱟᱭᱟᱯᱯᱟ ᱢᱟᱞᱟᱧ ᱦᱚᱨᱚᱜᱟ? ᱪᱮᱫᱟᱜ ᱞᱚᱠᱠᱷᱤ? ᱚᱱᱟ ᱫᱚ ᱛᱟᱭᱚᱢ ᱛᱤᱧ ᱞᱟᱹᱭᱟᱢᱟ᱾ ᱤᱧ ᱢᱟ ᱛᱤᱥ ᱦᱚᱸ ᱟᱭᱟᱯᱯᱟ ᱢᱟᱞᱟ ᱵᱟᱹᱧ ᱦᱚᱨᱚᱜ ᱟᱠᱟᱫᱼᱟ᱾ ᱟᱨ ᱟᱢ ᱢᱟᱢ ᱵᱟᱲᱟᱭ ᱜᱮᱭᱟ ᱱᱚᱣᱟ ᱠᱚ ᱤᱧ ᱵᱟᱹᱧ ᱯᱟᱹᱛᱭᱟᱹᱣᱟᱜᱼᱟ᱾ ᱦᱳᱭ ᱵᱟᱹᱵᱩ ᱵᱟᱵᱞᱩ, ᱫᱷᱟᱹᱨᱛᱤ ᱨᱮ ᱱᱚᱝᱠᱟᱱ ᱡᱤᱱᱤᱥ ᱦᱚᱸ ᱢᱮᱱᱟᱜᱼᱟ ᱡᱟᱦᱟᱸ ᱟᱵᱚ ᱵᱟᱵᱚ ᱯᱟᱹᱛᱭᱟᱹᱣᱟᱜ ᱠᱟᱱᱟ᱾ ᱵᱟᱹᱦᱩ ᱡᱚᱠᱷᱚᱱᱮ ᱢᱮᱱᱮᱜᱼᱟ, ᱟᱞᱚᱢ ᱵᱟᱝᱟᱭᱟ, ᱱᱚᱣᱟ ᱢᱟᱞᱟ ᱦᱚᱨᱚᱜ ᱠᱟᱜ ᱢᱮ᱾ ᱤᱧᱟᱹᱜ ᱠᱟᱛᱷᱟ ᱵᱟᱛᱟᱣ ᱛᱤᱧ ᱢᱮᱥᱮ᱾ ᱴᱷᱤᱠ ᱜᱮᱭᱟ, ᱟᱢ ᱡᱟᱦᱟᱸᱢ ᱠᱷᱚᱡᱚᱜ ᱠᱟᱱᱟ ᱚᱱᱟ ᱜᱮ ᱦᱩᱭᱩᱜᱼᱟ᱾ ᱱᱚᱣᱟ ᱡᱩᱞᱩᱜ ᱥᱮᱸᱜᱮᱞ ᱪᱮᱫᱟᱜ ᱤᱬᱤᱡ ᱮᱱᱟ? ᱪᱮᱫ ᱪᱤᱠᱟᱹᱭᱮᱱᱟ ᱭᱟ? ᱱᱟᱥᱚᱱ ᱪᱚᱱᱰᱤ, ᱥᱚᱥᱟᱱ ᱠᱟᱞᱤ᱾ ᱵᱟᱵᱞᱩ ᱟᱭᱟᱯᱯᱟ ᱢᱟᱞᱟᱭ ᱦᱚᱨᱚᱜ ᱠᱮᱜᱼᱟ᱾ ᱢᱟᱞᱟᱭ ᱦᱚᱨᱚᱜ ᱠᱮᱜᱼᱟ? ᱩᱱᱤᱭᱟᱜ ᱦᱚᱴᱚᱜ ᱨᱮ ᱛᱤᱱ ᱵᱷᱳᱨ ᱟᱭᱟᱯᱯᱟ ᱢᱟᱞᱟ ᱛᱟᱦᱮᱱᱟ, ᱩᱱ ᱵᱷᱳᱨ ᱤᱧᱟᱜ ᱢᱟᱱᱛᱟᱨ ᱫᱟᱲᱮ ᱪᱮᱫ ᱦᱚᱸ ᱵᱟᱭ ᱪᱤᱠᱟᱹ ᱫᱟᱲᱮᱭᱟᱭᱟ᱾ ᱭᱟ, ᱢᱮᱱᱮᱫ ᱛᱟᱦᱮᱸᱫ ᱫᱚ ᱟᱢᱟᱜ ᱢᱟᱱᱛᱟᱨ ᱫᱟᱲᱮ ᱛᱮ ᱩᱱᱤ ᱱᱚᱰᱮ ᱟᱹᱜᱩ ᱠᱟᱛᱮ ᱟᱞᱮ ᱡᱚᱢᱤ ᱡᱚᱢᱟᱢ ᱧᱟᱢ ᱦᱚᱪᱚ ᱞᱮᱫᱟ ᱢᱮᱱᱛᱮ? ᱚᱱᱟ ᱞᱟᱹᱜᱤᱫ ᱢᱤᱫᱴᱟᱝ ᱩᱯᱟᱹᱭ ᱢᱮᱱᱟᱜᱼᱟ᱾ ᱪᱮᱫ ᱞᱮᱠᱟᱱᱟᱜ ᱩᱯᱟᱹᱭ? ᱩᱱᱤᱭᱟᱜ ᱦᱚᱴᱚᱜ ᱠᱷᱚᱱ ᱢᱟᱞᱟ ᱛᱩᱫ ᱦᱚᱪᱚ ᱦᱩᱭᱩᱜᱼᱟ᱾ ᱭᱟ, ᱩᱱᱤ ᱥᱟᱹᱲᱤ ᱵᱚᱨᱡᱟᱛ ᱵᱟᱹᱦᱩ ᱠᱩᱲᱤ ᱜᱮ ᱚᱱᱟ ᱢᱟᱞᱟ ᱢᱟᱭ ᱦᱚᱨᱚᱜ ᱠᱟᱣᱫᱮ᱾ ᱦᱮᱸ? ᱭᱟ, ᱚᱱᱟ ᱢᱟᱞᱟ ᱡᱩᱫᱤ ᱦᱚᱨᱚᱜ ᱠᱮᱭᱟ, ᱛᱟᱦᱞᱮ ᱛᱩᱫᱟ ᱪᱤᱠᱟᱹ? ᱛᱩᱫᱟᱭ᱾ ᱱᱤᱦᱟᱹᱛᱮ ᱛᱩᱫᱟ᱾ ᱟᱠᱚ ᱚᱲᱟᱜ ᱠᱷᱚᱱ ᱡᱟᱦᱟᱸᱭ ᱜᱮ ᱢᱤᱫ ᱦᱚᱲᱮ ᱜᱚᱡ ᱞᱮᱱᱠᱷᱟᱱ, ᱱᱤᱦᱟᱹᱛ ᱢᱟᱞᱟ ᱛᱩᱫ ᱜᱤᱰᱤ ᱦᱩᱭᱩᱜ ᱛᱟᱭᱟ᱾ ᱡᱚᱦᱟᱨ ᱜᱚᱸᱥᱟᱭ ᱟᱭᱟᱯᱯᱟ᱾ ᱞᱚᱠᱠᱷᱤ, ᱟᱢ ᱱᱚᱣᱟ ᱢᱟᱞᱟ ᱪᱮᱫᱟᱜ ᱮᱢ ᱦᱚᱨᱚᱜ ᱦᱚᱪᱚ ᱠᱤᱫᱤᱧᱟ, ᱤᱧ ᱫᱚ ᱢᱮᱱᱠᱷᱟᱱ ᱵᱟᱹᱧ ᱵᱟᱲᱟᱭᱟ᱾ ᱟᱢᱟᱜ ᱠᱟᱛᱷᱟ ᱫᱚᱦᱚ ᱞᱟᱹᱜᱤᱫ ᱛᱮ ᱤᱧ ᱫᱚ ᱛᱮᱦᱮᱧ ᱱᱚᱣᱟ ᱢᱟᱞᱟ ᱦᱚᱨᱚᱜ ᱤᱧ ᱵᱚᱲᱦᱮᱭᱮᱱᱟ, ᱞᱚᱠᱠᱷᱤ᱾ ᱢᱮᱱᱠᱷᱟᱱ ᱱᱚᱣᱟ ᱦᱚᱨᱚᱜ ᱠᱟᱛᱮ ᱪᱮᱫ ᱞᱟᱵᱷ ᱦᱩᱭᱩᱜᱼᱟ, ᱚᱱᱟ ᱫᱚ ᱢᱮᱱᱠᱷᱟᱱ ᱵᱟᱹᱧ ᱵᱟᱲᱟᱭᱟ᱾ ᱛᱚᱵᱮ ᱱᱚᱣᱟ ᱦᱚᱨᱚᱜ ᱠᱟᱛᱮ ᱦᱚᱲᱢᱚ ᱟᱹᱰᱤ ᱵᱮᱥ ᱤᱧ ᱟᱹᱭᱠᱟᱹᱣᱮᱫᱼᱟ᱾ ᱱᱚᱣᱟ ᱫᱚ ᱡᱚᱛᱚ ᱟᱭᱟᱯᱯᱟᱣᱟᱜ ᱫᱟᱭᱟ ᱠᱟᱱᱟ ᱜᱚ᱾ ᱦᱩᱭ ᱵᱟᱹᱲᱤᱡᱚᱜᱼᱟ᱾ ᱤᱧ ᱢᱤᱫᱴᱟᱝ ᱰᱟᱠᱛᱟᱨ, ᱢᱟᱹᱱᱢᱤᱧ ᱨᱟᱱ ᱠᱚᱣᱟ᱾ ᱛᱚᱵᱮ ᱱᱚᱝᱠᱟᱱ ᱵᱚᱸᱜᱟ ᱫᱟᱲᱮ ᱤᱫᱤ ᱠᱟᱛᱮ ᱟᱞᱮᱭᱟᱜ ᱯᱩᱛᱷᱤ ᱨᱮ ᱚᱞ ᱜᱮ ᱵᱟᱝ ᱛᱟᱦᱮᱸ ᱠᱟᱱᱟ᱾ ᱱᱚᱣᱟ ᱠᱟᱛᱷᱟ ᱜᱮ ᱤᱧ ᱢᱚᱴᱷᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱟᱹᱨᱤᱜᱮ ᱵᱚᱸᱜᱟ ᱫᱟᱲᱮ ᱢᱮᱱᱛᱮ ᱡᱟᱦᱟᱱᱟᱜ ᱢᱮᱱᱟᱜᱼᱟ᱾ God is great.